ସ୍ୱାଗତମ, ସ୍ୱାଗତମ। ମଞ୍ଚରେ ଉପସ୍ଥିତ ଏବଂ ଜାରି ଜାରି ଏବଂ ବିଶ୍ରାମ। अभी तक दो टीमों का दस्तक मिल नहीं रही है। ᱡᱚᱦᱟᱨ ᱜᱮ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱮ ᱥᱟᱱᱟᱢ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱥᱮᱱ ᱦᱩᱭᱩᱜ ᱠᱟᱱᱟ, ᱟᱸᱡᱚᱢ ᱟᱠᱟᱫ ᱜᱮᱭᱟ ᱵᱚᱱ, ᱟᱹᱰᱤ ᱧᱩᱛᱩᱢᱟᱱ ᱴᱩᱨᱱᱟᱢᱮᱱᱴ, ᱡᱟᱦᱟᱸ ᱪᱮ ᱱᱟᱦᱟᱜ ᱛᱟᱵᱚᱱ ᱡᱷᱟᱹᱨᱤ ᱴᱟᱺᱰᱤ᱾ ᱟᱨ ᱱᱚᱣᱟ ᱫᱚ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ᱾ ᱚᱸᱰᱮ ᱫᱚ ᱱᱟᱦᱟᱜ ᱛᱟᱵᱚᱱ 11 ᱛᱟᱹᱨᱤᱠᱷ ᱠᱷᱚᱱ ᱦᱩᱭ ᱥᱟᱹᱛᱚᱜ ᱠᱟᱱᱟ ᱯᱷᱩᱴᱵᱚᱞ ᱴᱩᱨᱱᱟᱢᱮᱱᱴ ᱫᱚ᱾ ᱟᱨ ᱛᱮᱦᱮᱧ ᱫᱚ ᱱᱟᱦᱟᱜ ᱛᱟᱵᱚᱱ 13 ᱛᱟᱹᱨᱤᱠᱷ ᱠᱟᱱᱟ, ᱢᱮᱱ ᱫᱚ ᱱᱟᱦᱟᱜ ᱛᱟᱵᱚᱱ ᱢᱩᱪᱟᱹᱫ ᱫᱤᱱ ᱠᱟᱱᱟ, ᱡᱟᱦᱟᱸ ᱛᱟᱵᱚᱱ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱦᱩᱭ ᱥᱟᱹᱛᱚᱜ ᱠᱟᱱᱟ᱾ ᱛᱚ ᱚᱱᱠᱟ ᱫᱚ ᱱᱟᱦᱟᱜ ᱛᱟᱵᱚᱱ ᱡᱟᱦᱟᱱᱟᱜ 11 ᱛᱟᱹᱨᱤᱠᱷ ᱟᱨ 12 ᱛᱟᱹᱨᱤᱠᱷ ᱱᱟᱦᱟᱜ ᱠᱚ ᱡᱟᱦᱟᱸ ᱜᱨᱩᱯ ᱠᱚ ᱱᱟᱦᱟᱜ ᱠᱚ ᱮᱱᱮᱡ ᱦᱩᱭ ᱥᱟᱹᱛ ᱦᱚᱪᱚ ᱠᱮᱫ ᱠᱚᱣᱟ ᱛᱟᱵᱚᱱ, ᱚᱸᱰᱮ ᱠᱷᱚᱱᱟᱜ ᱛᱟᱵᱚᱱ ᱴᱳᱴᱟᱞ 16ᱴᱤ ᱴᱤᱢ ᱱᱟᱦᱟᱜ ᱠᱚ ᱨᱟᱠᱟᱵ ᱟᱠᱟᱱᱟ᱾ ᱚᱠᱚᱭ ᱚᱠᱚᱭ ᱴᱤᱢ ᱠᱚ ᱱᱟᱦᱟᱜ ᱠᱚ ᱫᱟᱲᱮᱭᱟᱜ ᱠᱟᱱᱟ, ᱠᱳᱣᱟᱞᱤᱯᱷᱟᱭ ᱟᱠᱚ ᱛᱟᱵᱚᱱ, ᱟᱨ ᱚᱠᱚᱭ ᱴᱤᱢ ᱱᱟᱦᱟᱜ ᱮ ᱪᱟᱢᱯᱤᱭᱚᱱᱚᱜ ᱠᱟᱱᱟ, ᱚᱠᱚᱭ ᱴᱤᱢ ᱱᱟᱦᱟᱜ ᱮ ᱨᱟᱱᱟᱨᱥ ᱟᱯᱚᱜ ᱠᱟᱱᱟ, ᱚᱠᱚᱭ ᱴᱤᱢ ᱱᱟᱦᱟᱜ ᱛᱟᱵᱚᱱ ᱛᱷᱟᱨᱰ ᱯᱞᱮᱥ, ᱯᱷᱳᱨᱛᱷ ᱯᱞᱮᱥ ᱚᱱᱠᱟ ᱱᱟᱦᱟᱜ ᱠᱚ ᱦᱩᱭᱩᱜ ᱠᱟᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱯᱮ ᱵᱟᱰᱟᱭ ᱧᱟᱢ ᱫᱟᱲᱮᱭᱟᱜᱼᱟ ᱛᱟᱵᱚᱱ, ᱟᱨ ᱵᱟᱝ ᱱᱟᱦᱟᱜ ᱯᱮ ᱴᱷᱤᱠᱟᱹ ᱧᱟᱢ ᱫᱟᱲᱮᱭᱟᱜᱼᱟ ᱛᱟᱵᱚᱱ᱾ ᱴᱷᱤᱠ ᱜᱮᱭᱟ, ᱱᱤᱛᱚᱜ ᱱᱟᱦᱟᱜ ᱴᱟᱭᱤᱢ ᱠᱚ ᱦᱩᱭ ᱥᱟᱹᱛᱚᱜ ᱠᱟᱱᱟ ᱛᱟᱵᱚᱱ, 3ᱴᱟ ᱠᱷᱚᱱ ᱯᱟᱨᱚᱢ ᱟᱠᱟᱱᱟ ᱴᱟᱭᱤᱢ ᱠᱚᱫᱚ, ᱟᱨ ᱱᱚᱜᱼᱚ ᱱᱚᱝᱠᱟ ᱟᱹᱰᱤ ᱞᱮᱴ ᱫᱷᱟᱨᱟ ᱜᱮ ᱱᱟᱦᱟᱜ ᱵᱚ ᱥᱮᱱᱚᱜ ᱠᱟᱱᱟ᱾ ᱛᱚ ᱴᱷᱤᱠ ᱜᱮᱭᱟ, ᱛᱤᱱᱟᱹᱜ ᱜᱟᱱ ᱮᱱᱮᱡ ᱠᱚ ᱱᱟᱦᱟᱜ ᱤᱧ ᱧᱮᱞ ᱦᱚᱪᱚᱭᱮᱫ ᱵᱚᱱᱟ, ᱚᱱᱟ ᱫᱚ ᱱᱚᱣᱟ ᱵᱷᱤᱰᱤᱭᱳ ᱛᱟᱵᱚᱱ ᱧᱮᱞ ᱛᱟᱵᱚᱱ ᱯᱮ ᱱᱚᱝᱠᱟ ᱜᱮ ᱢᱟᱲᱟᱝ ᱥᱮᱫ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱥᱟᱵᱥᱠᱨᱟᱭᱤᱵ ᱯᱮ ᱪᱮᱱᱮᱞ ᱛᱟᱹᱞᱤᱧ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱷᱟᱹᱨᱤ ᱴᱟᱺᱰᱤ ᱯᱷᱤᱞᱰ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱯᱩᱨᱟᱹᱯᱩᱨᱤ ᱥᱮᱴᱮᱨ ᱩᱛᱟᱹᱨ ᱟᱠᱟᱱᱟ ᱵᱚ ᱱᱚᱣᱟ ᱡᱷᱟᱹᱨᱤ ᱴᱟᱺᱰᱤ, ᱱᱚᱣᱟ ᱯᱷᱤᱞᱰ ᱥᱩᱨ ᱛᱮ ᱱᱟᱜ ᱛᱟᱵᱚᱱ᱾ ᱛᱚ ᱟᱹᱣᱨᱤ ᱱᱟᱜ ᱵᱚ ᱵᱚᱞᱚᱱᱟ ᱵᱷᱤᱛᱤᱨ ᱥᱮᱫ ᱛᱟᱵᱚᱱ᱾ ᱛᱤᱱᱟᱹᱜ ᱜᱟᱱ ᱪᱤᱠᱟᱹ ᱪᱚᱝ ᱱᱟᱜ ᱥᱟᱨᱮᱡ ᱟᱠᱟᱱᱟ ᱛᱟᱵᱚᱱ, ᱱᱚᱜᱼᱚ ᱱᱚᱝᱠᱟ ᱟᱹᱰᱤ ᱞᱮᱴ ᱞᱮᱴ ᱛᱮᱜᱮ ᱱᱟᱜ ᱵᱚ ᱦᱮᱡ ᱥᱮᱴᱮᱨ ᱟᱠᱟᱱᱟ᱾ ᱟᱨ ᱵᱷᱤᱲ ᱠᱚᱫᱚ ᱱᱟᱜ ᱟᱹᱰᱤ ᱥᱚᱠᱛᱚ ᱜᱮ ᱱᱟᱜ ᱠᱚ ᱵᱷᱤᱲ ᱟᱠᱟᱱᱟ ᱛᱟᱵᱚᱱ᱾ ᱱᱤᱛᱚᱜ ᱢᱮᱱᱟᱜ ᱟᱠᱟᱫ ᱵᱚᱱᱟ ᱱᱚᱣᱟ ᱜᱚᱰᱟ ᱨᱮᱱᱟᱜ ᱫᱚᱠᱠᱷᱤᱱ ᱥᱟᱦᱟ ᱨᱮ ᱢᱮᱱᱟᱜ ᱟᱠᱟᱫ ᱵᱚᱱᱟ᱾ ᱚᱱᱠᱟ ᱜᱮ ᱱᱟᱜ ᱛᱟᱵᱚᱱ ᱯᱩᱨᱵᱚ ᱥᱟᱦᱟ ᱨᱮᱦᱚᱸ, ᱯᱚᱥᱪᱤᱢ ᱥᱟᱦᱟ ᱨᱮᱦᱚᱸ, ᱩᱛᱛᱚᱨ ᱥᱟᱦᱟ ᱨᱮᱦᱚᱸ, ᱫᱚᱠᱠᱷᱤᱱ ᱥᱟᱦᱟ ᱨᱮᱦᱚᱸ ᱟᱹᱰᱤ ᱥᱚᱠᱛᱚ ᱵᱷᱤᱲ᱾ ᱱᱚᱛᱮ ᱦᱚᱸ ᱱᱟᱜ ᱯᱮ ᱧᱮᱞ ᱫᱟᱲᱮᱭᱟᱜ ᱠᱟᱱᱟ ᱟᱹᱰᱤ ᱥᱚᱠᱛᱚ ᱜᱮ ᱱᱟᱜ ᱵᱷᱤᱲ ᱠᱚᱫᱚ᱾ ᱟᱨ ᱦᱟᱱᱛᱮ ᱠᱚᱢᱤᱴᱤ ᱥᱟᱦᱟ ᱥᱮᱫ ᱠᱚ ᱚᱱᱛᱮ ᱠᱷᱚᱱᱟᱜ ᱟᱹᱰᱤ ᱥᱚᱠᱛᱚ ᱜᱮ ᱵᱷᱤᱲ ᱠᱚᱫᱚ ᱱᱟᱜ ᱛᱟᱵᱚᱱ᱾ ᱟᱨ ᱟᱹᱰᱤ ᱱᱟᱯᱟᱭ ᱜᱮ ᱯᱨᱳᱜᱨᱟᱢ ᱠᱚᱫᱚ ᱪᱟᱹᱞᱩ ᱟᱠᱟᱱᱟ᱾ ᱟᱹᱰᱤ ᱥᱚᱠᱛᱚ ᱜᱮ ᱵᱷᱤᱲ ᱠᱚᱫᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱚᱱᱛᱮ ᱱᱟᱜ ᱵᱷᱤᱛᱤᱨ ᱥᱮᱫ ᱱᱟᱜ ᱵᱚᱞᱚ ᱨᱮᱱᱟᱜ ᱱᱟᱜ, ᱵᱷᱤᱛᱤᱨ ᱥᱮᱫ ᱵᱚᱞᱚ ᱨᱮᱱᱟᱜ ᱱᱟᱜ ᱞᱤᱧ ᱪᱮᱥᱴᱟᱭᱟ᱾ ᱚᱱᱛᱮ ᱱᱟᱜ ᱧᱮᱞᱟᱵᱚ ᱛᱤᱱᱟᱹᱜ ᱜᱟᱱ ᱢᱮᱪ ᱠᱚ ᱥᱟᱨᱮᱡ ᱟᱠᱟᱱᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱱᱤᱛᱚᱜ ᱫᱚ ᱱᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱡᱷᱟᱹᱨᱤ ᱴᱟᱺᱰᱤ ᱨᱮᱱᱟᱜ ᱯᱷᱤᱞᱰ ᱛᱮ ᱱᱟᱜ ᱛᱟᱵᱚᱱ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱡᱮ ᱡᱷᱟᱹᱨᱤ ᱴᱟᱺᱰᱤ ᱟᱨ ᱵᱷᱤᱛᱟᱹᱨ ᱟᱢᱫᱟ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱡᱟᱦᱟᱱᱟᱜ ᱱᱚᱣᱟ ᱛᱟᱵᱚᱱ ᱱᱚᱣᱟ ᱴᱩᱨᱱᱟᱢᱮᱱᱴ ᱦᱩᱭ ᱥᱟᱹᱛᱚᱜ ᱠᱟᱱᱟ, ᱱᱚᱣᱟ ᱫᱚ ᱱᱟᱜ 2024 ᱥᱩᱫᱷᱟᱹ ᱛᱮ ᱱᱟᱜ ᱛᱟᱵᱚᱱ 35 ᱵᱚᱨᱥᱚ ᱦᱩᱭ ᱥᱟᱹᱛᱚᱜ ᱠᱟᱱᱟ᱾ ᱟᱨ ᱱᱤᱛᱚᱜ ᱫᱚ ᱱᱟᱜ ᱢᱮᱱᱟᱜ ᱟᱠᱟᱫ ᱛᱟᱵᱚᱱ ᱱᱟᱜ ᱯᱷᱟᱭᱱᱟᱞ ᱢᱮᱪ ᱟᱨ ᱱᱟᱜ ᱛᱟᱵᱚᱱ ᱠᱞᱳᱡᱤᱝ ᱯᱷᱟᱭᱱᱟᱞ ᱢᱮᱪ᱾ ᱛᱚ ᱮ ᱜᱚᱰᱟ ᱨᱮᱱᱟᱜ ᱛᱟᱵᱚᱱ ᱢᱮᱱᱟᱜ ᱟᱠᱟᱫ ᱡᱟᱦᱟᱸ ᱪᱮ ᱯᱷᱟᱭᱱᱟᱞ ᱢᱮᱪ, ᱚᱸᱰᱮ ᱫᱚ ᱱᱟᱜ ᱠᱤᱱ ᱮᱱᱮᱡᱼᱟ SM sporting ᱞᱤᱯᱤᱜᱷᱩᱴᱩ ᱵᱷᱟᱨᱥᱮᱥ BBKS ᱫᱚᱢᱡᱩᱲᱤ ᱴᱤᱢ᱾ ᱚᱱᱟ ᱯᱚᱨᱮ ᱛᱟᱵᱚᱱ ᱡᱟᱦᱟᱸ ᱠᱞᱳᱡᱤᱝ ᱯᱷᱟᱭᱱᱟᱞ ᱱᱟᱜ ᱱᱚᱰᱮ ᱱᱟᱜ ᱠᱤᱱ ᱮᱱᱮᱡᱼᱟ ᱠᱟᱠᱟᱯᱩᱛᱨᱟ ᱫᱚᱥᱚᱨᱟ ᱟᱨ ᱥᱟᱶᱛᱮ ᱱᱟᱜ ᱛᱟᱵᱚᱱ ᱡᱟᱦᱟᱸ ᱪᱮ ᱜᱟᱹᱭᱛᱟᱹᱲᱤ ᱡᱷᱟᱲᱠᱷᱚᱸᱰ, ᱱᱩᱠᱤᱱ ᱵᱷᱤᱛᱤᱨ ᱱᱟᱜ ᱛᱟᱵᱚᱱ ᱦᱩᱭ ᱥᱟᱹᱛᱚᱜᱼᱟ ᱠᱞᱳᱡᱤᱝ ᱯᱷᱟᱭᱱᱟᱞ ᱫᱚ᱾ ᱟᱨ ᱡᱟᱦᱟᱸ ᱛᱟᱵᱚᱱ ᱱᱚᱣᱟ ᱥᱟᱦᱟ ᱨᱮ ᱢᱮᱱᱟᱜ ᱟᱠᱟᱫ ᱮ ᱜᱚᱰᱟ, ᱚᱸᱰᱮ ᱫᱚ ᱱᱟᱜ SM sporting ᱞᱤᱯᱤᱜᱷᱩᱴᱩ ᱟᱨ ᱡᱟᱦᱟᱸ ᱪᱮ BBKS ᱫᱚᱢᱡᱩᱲᱤ ᱴᱤᱢ, ᱛᱚ ᱱᱩᱠᱤᱱ ᱵᱷᱤᱛᱤᱨ ᱨᱮᱜᱮ ᱱᱟᱜ ᱯᱷᱟᱭᱱᱟᱞ ᱦᱩᱭ ᱥᱟᱹᱛᱚᱜᱼᱟ᱾ ᱡᱟᱦᱟᱸ ᱪᱮ ᱵᱟᱲᱟᱭ ᱠᱟᱛᱮ ᱜᱮ ᱟᱵᱚ SM sporting ᱡᱟᱦᱟᱸ ᱛᱟᱵᱚᱱ ᱞᱤᱯᱤᱜᱷᱩᱴᱩ ᱴᱤᱢ, ᱱᱩᱠᱤᱱ ᱫᱚ ᱱᱟᱜ ᱡᱟᱦᱟᱸ ᱪᱮ ᱥᱤᱝᱜᱩ ᱢᱟᱨᱰᱤ ᱛᱟᱠᱚᱣᱟᱜ ᱴᱤᱢ ᱠᱟᱱ ᱜᱮᱭᱟ᱾ ᱟᱨ ᱫᱤᱥᱚᱢ ᱦᱚᱲ ᱠᱚᱵᱚᱱ ᱧᱮᱞ ᱠᱷᱟᱱ ᱫᱚ ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ᱾ ᱚᱱᱠᱟ ᱫᱚ ᱱᱚᱣᱟ ᱱᱤᱛᱚᱜ ᱟᱵᱚ ᱢᱮᱱᱟᱜ ᱟᱠᱟᱫ ᱵᱚᱱᱟ ᱱᱚᱣᱟ ᱜᱚᱰᱟ ᱨᱮᱱᱟᱜ ᱱᱤᱛᱚᱜ ᱱᱚᱣᱟ ᱯᱚᱥᱪᱤᱢ ᱥᱟᱦᱟ ᱨᱮ ᱢᱮᱱᱟᱜ ᱟᱠᱟᱫ ᱵᱚᱱᱟ ᱛᱟᱵᱚᱱ᱾ ᱟᱨ ᱚᱱᱠᱟ ᱜᱮ ᱱᱟᱜ ᱡᱩᱫᱤ ᱵᱚᱱ ᱧᱮᱞ ᱠᱷᱟᱱ ᱫᱚ ᱢᱟᱱᱮ ᱯᱩᱨᱵᱚ ᱥᱟᱦᱟ, ᱯᱚᱥᱪᱤᱢ ᱥᱟᱦᱟ, ᱩᱛᱛᱚᱨ ᱥᱟᱦᱟ, ᱫᱚᱠᱠᱷᱤᱱ ᱥᱟᱦᱟ, ᱜᱚᱴᱟ ᱨᱮᱜᱮ, ᱜᱚᱴᱟ ᱥᱟᱦᱟ ᱜᱮ ᱱᱟᱜ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱜ ᱠᱚ ᱦᱮᱡ ᱥᱮᱴᱮᱨ ᱟᱠᱟᱱᱟ᱾ ᱛᱚ ᱴᱷᱤᱠ ᱜᱮᱭᱟ, ᱧᱮᱞᱮᱫᱼᱟ ᱱᱟᱜ ᱟᱵᱚ ᱚᱠᱚᱭ ᱱᱟᱜ ᱮ ᱪᱟᱢᱯᱤᱭᱚᱱᱚᱜ ᱠᱟᱱᱟ ᱛᱟᱵᱚᱱ ᱱᱚᱣᱟ 2024 ᱨᱮ ᱱᱚᱣᱟ ᱡᱷᱟᱹᱨᱤ ᱴᱟᱺᱰᱤ ᱱᱚᱣᱟ ᱯᱷᱤᱞᱰ ᱨᱮ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱱᱚᱝᱠᱟ ᱜᱮ ᱠᱚᱱᱴᱤᱱᱤᱭᱩ ᱛᱟᱦᱮᱸ ᱛᱟᱵᱚᱱ ᱯᱮ ᱢᱟᱲᱟᱝ ᱥᱮᱫ᱾ ᱥᱚᱢᱟᱯᱛ ᱟᱠᱟᱱᱟ᱾ ᱟᱵᱚ ᱠᱚ ᱜᱟᱫᱮᱞ ᱨᱮ ᱥᱟᱱᱟᱢ ᱯᱟᱹᱨᱥᱤ ᱵᱚᱱ ᱫᱚᱦᱚ ᱠᱟᱜ ᱛᱮᱦᱮᱧ ᱡᱮ ଆମର ସଂସଦ ଭାବେ ᱠᱷᱟᱛᱨᱤ ᱠᱤᱥᱠᱩ ᱥᱟᱨ ᱛᱟᱹᱠᱤᱱ, ᱡᱟᱦᱟᱸᱭ ᱡᱮ ᱥᱚᱨᱯᱚᱧᱪ ᱠᱟᱱᱟ ᱠᱤᱱ ᱢᱤᱡᱳᱨᱟᱢ ᱡᱤᱯᱤ, ᱱᱩᱠᱤᱱ ᱦᱚᱸ ᱫᱟᱨᱟᱢ ᱫᱟᱜ ᱛᱟᱦᱮᱸ ᱠᱟᱱᱟ ᱛᱮᱦᱮᱧ ᱥᱟᱯᱲᱟᱣ ᱠᱚᱢᱤᱴᱤ ᱯᱟᱦᱴᱟ ᱠᱷᱚᱱ᱾ ᱫᱟᱨᱟᱢ ᱫᱟᱜ ᱛᱟᱦᱮᱱᱟ ᱢᱟᱱᱚᱛᱟᱱ ᱜᱮᱭᱟᱱᱨᱚᱧᱡᱚᱱ ᱦᱮᱢᱵᱨᱚᱢ ᱛᱟᱹᱠᱤᱱ, ᱡᱟᱦᱟᱸᱭ ᱡᱮ ᱠᱟᱱᱟ ᱠᱤᱱ ᱨᱟᱭᱨᱚᱝᱯᱩᱨ ᱵᱞᱚᱠ ᱨᱤᱱ ᱪᱮᱭᱟᱨᱢᱮᱱ, ᱟᱨ ᱩᱱᱠᱤᱱ ᱦᱚᱸ ᱜᱩᱞ ᱫᱟᱥᱛᱟ ᱟᱨ ᱥᱟᱶ ᱥᱟᱶᱛᱮ ᱵᱮᱥ ᱦᱚᱨᱚᱜ ᱠᱟᱛᱮ ᱵᱚᱱ ᱥᱚᱱᱢᱟᱱᱤᱛ ᱠᱤᱱᱟ᱾ ᱱᱚᱜᱼᱚᱭ ᱦᱟᱸᱜ ᱠᱚ ᱱᱤᱛᱚᱜ ᱫᱚ ᱫᱚᱨᱥᱚᱠ ᱠᱚ ᱥᱟᱞᱟᱜ ᱟᱠᱚᱣᱟᱜ ᱠᱤᱪᱷᱩ ᱵᱷᱟᱵᱽ ᱵᱤᱱᱤᱢᱚᱭ᱾ ᱥᱚᱢᱚᱭ ᱦᱩᱭᱩᱜ ᱠᱟᱱᱟ᱾ ᱛᱮᱦᱮᱧᱟᱜ ᱢᱩᱪᱟᱹᱫ ᱢᱮᱪ ᱞᱟᱹᱜᱤᱫ ᱛᱮ ᱡᱚᱛᱚ ᱦᱚᱲᱟᱜ ᱛᱟᱺᱜᱤ ᱛᱟᱲᱟᱜ, ᱡᱚᱛᱚ ᱦᱚᱲᱟᱜ ᱡᱟᱦᱟᱸ ᱟᱥ ᱢᱮᱱᱟᱜᱼᱟ, ᱚᱱᱟ ᱟᱥ ᱢᱚᱱᱮ ᱯᱩᱨᱟᱹᱣ ᱞᱟᱹᱜᱤᱫ ᱢᱟᱱᱮ ᱛᱟᱢᱟᱢ ᱫᱤᱫᱤ ᱪᱟᱪᱳ ᱟᱛᱮ ᱚᱱᱟ ᱫᱷᱟᱨᱮ ᱫᱷᱟᱨᱮ ᱠᱚ ᱦᱤᱡᱩᱜ ᱠᱟᱱᱟ᱾ ᱛᱮᱦᱮᱧ ᱱᱚᱣᱟ ᱤᱛᱤᱦᱟᱥᱤᱠ ᱯᱟᱞ ᱢᱮᱱᱟᱜᱼᱟ, ᱤᱛᱤᱦᱟᱥᱤᱠ ᱯᱚᱱᱰᱤᱛ ᱨᱚᱜᱷᱩᱱᱟᱛᱷ ᱢᱩᱨᱢᱩ ᱥᱴᱮᱰᱤᱭᱟᱢ ᱨᱮ᱾ It's an immense pleasure for all of us that the historical stadium, Pandit Raghunath Murmu Stadium, is today filled. ᱱᱚᱜᱼᱚ ᱱᱚᱝᱠᱟ ᱛᱟᱵᱚᱱ ᱱᱤᱛᱚᱜ ᱫᱚ ᱯᱷᱟᱭᱱᱮᱞ ᱢᱮᱪ ᱨᱮᱱᱟᱜ ᱥᱴᱟᱨᱴᱤᱝ ᱪᱮᱛᱟᱱ ᱨᱮ ᱢᱮᱱᱟᱜ ᱟᱠᱟᱫ ᱛᱟᱵᱚᱱ᱾ ᱡᱟᱦᱟᱸ ᱱᱚᱛᱮ ᱨᱮ ᱯᱮ ᱧᱮᱞᱮᱫ ᱠᱚ ᱛᱟᱵᱚᱱ ᱱᱩᱠᱩ ᱯᱩᱸᱰ ᱢᱮᱥᱟ ᱱᱟᱥᱮ ᱵᱟᱭᱜᱚᱱᱤ ᱠᱟᱞᱟᱨ ᱡᱟᱹᱨᱥᱤ, ᱱᱩᱠᱩ ᱫᱚ ᱦᱟᱸᱜ ᱛᱟᱵᱚᱱ SM sporting ᱞᱤᱯᱤ ᱜᱷᱩᱴᱩ ᱴᱤᱢ ᱠᱟᱱᱟ ᱠᱚ᱾ ᱟᱨ ᱡᱟᱦᱟᱸ ᱱᱚᱛᱮ ᱨᱮ ᱢᱮᱱᱟᱜ ᱠᱚ ᱛᱟᱵᱚᱱ ᱱᱩᱠᱩ ᱦᱟᱹᱨᱭᱟᱹᱲ ᱢᱟᱱᱮ ᱥᱠᱟᱭ ᱠᱟᱞᱟᱨ ᱢᱮᱥᱟ ᱱᱟᱥᱮ ᱥᱟᱥᱟᱝ ᱡᱟᱹᱨᱥᱤ ᱛᱟᱵᱚᱱ, ᱱᱩᱠᱩ ᱫᱚ ᱦᱟᱸᱜ BBKS Domjuri ᱴᱤᱢ ᱠᱟᱱᱟ ᱠᱚ ᱛᱟᱵᱚᱱ᱾ ᱛᱚ ᱱᱩᱠᱩ ᱵᱷᱤᱛᱤᱨ ᱨᱮᱜᱮ ᱦᱟᱸᱜ ᱱᱤᱛᱚᱜ ᱱᱟᱜ ᱯᱷᱟᱭᱱᱮᱞ ᱢᱮᱪ ᱨᱮᱱᱟᱜ ᱦᱩᱭ ᱥᱟᱹᱛᱚᱜ ᱟᱹᱰᱤ ᱨᱟᱹᱥᱠᱟᱹ ᱜᱮ, ᱟᱹᱰᱤ ᱨᱚᱢᱚᱡᱽ ᱜᱮ᱾ ᱛᱚ ᱟᱹᱰᱤ ᱱᱟᱯᱟᱭ ᱱᱟᱯᱟᱭ ᱯᱞᱮᱭᱟᱨ ᱠᱚᱜᱮ ᱢᱮᱱᱟᱜ ᱟᱠᱟᱫ ᱠᱚᱣᱟ ᱛᱟᱵᱚᱱ, ᱫᱮᱠᱷᱟᱣ ᱯᱮ ᱜᱤᱭᱟᱹᱧ᱾ ᱛᱚ ᱫᱮᱞᱟ ᱵᱚᱱ ᱱᱤᱛᱚᱜ ᱫᱚ ᱚᱱᱟ ᱯᱷᱟᱭᱱᱮᱞ ᱢᱮᱪ ᱜᱮ ᱱᱟᱜ ᱵᱚᱱ ᱧᱮᱞᱟ᱾ ᱢᱟᱱᱤᱠ ᱫᱤᱯᱟᱧᱡᱚᱞᱤ ᱥᱤᱝ, ᱵᱚᱨᱛᱚᱢᱟᱱ ᱪᱮᱭᱟᱨᱢᱮᱱ, ᱪᱮᱭᱟᱨᱯᱟᱨᱥᱚᱱ ᱢᱟᱰᱟᱢ ᱥᱚᱪᱤᱱᱫᱨᱟ ᱫᱟᱥ, ᱥᱳᱥᱟᱞ ᱣᱟᱨᱠᱟᱨ, ᱵᱚᱨᱛᱚᱢᱟᱱ ᱠᱷᱟᱛᱨᱤ ᱠᱤᱥᱠᱩ, ᱥᱚᱨᱯᱚᱧᱪ ᱵᱷᱤᱛᱨᱟᱢ JP, ᱵᱟᱵᱟ ᱟᱨ ᱚᱱᱟ ᱞᱟᱹᱜᱤᱫ ᱛᱮ ᱱᱚᱣᱟ ᱯᱟᱞ ᱟᱵᱚᱨᱮᱱ ᱤᱭᱩᱴᱩᱵᱟᱨ, ᱠᱮᱢᱮᱨᱟ ᱯᱟᱨᱥᱚᱱ ᱠᱚ ᱵᱚᱞᱚ ᱟᱠᱟᱱᱟ᱾ ᱢᱤᱫᱴᱟᱝ ᱤᱛᱤᱦᱟᱥᱤᱠ ᱯᱟᱞ ᱠᱟᱱᱟ᱾ यहाँ पर मंचासीन होंगे, लेकिन अंत में सारी फोटोग्राफी होगी। जितना मुझे अंदाजा लग रहा है, क्या होगी यहाँ पे, क्या नजारा है यहाँ पर। ନାଇଁ, ଆଉ ଟିକେ ପଛାଅ, ଆଉ ଟିକେ ପଛାଅ, ଫ୍ରେମ୍ ଆସୁନି। और हर एक चीजें अपने नाम करने के बाद जो सिंह का पास जाके सब करते हैं, उसे सिकंदर कहते हैं। ओ भाई, एक दिन के ये क्या हुआ? क्या क्या चाहिए? इस मैदान के अंदर देखा जाएगा, But the last hours of this game will surely tell us who will win. ᱯᱨᱟᱬ ᱪᱟᱱᱫᱚ ᱡᱟᱹᱨᱤ ᱨᱚᱦᱤᱪᱷᱮ, ᱠᱤᱱᱛᱩ ᱥᱤᱫᱷᱟ ᱥᱚᱲᱚᱠ ᱵᱚᱞ ᱠᱚ ᱵᱚᱱᱫᱚ ᱠᱚᱨᱮ᱾ ᱠᱷᱮᱞ ᱧᱮᱞᱚᱜ ᱠᱟᱱᱟ ᱟᱹᱰᱤ ᱜᱮ ᱱᱟᱯᱟᱭ, ᱟᱹᱰᱤ ᱜᱮ ᱨᱚᱢᱚᱡᱽ, ᱟᱹᱰᱤ ᱜᱮ ᱥᱚᱥᱚᱱ ᱨᱮᱭᱟᱜ ᱠᱷᱮᱞ ᱧᱮᱞᱚᱜ ᱠᱟᱱᱟ, ᱢᱮᱱᱠᱷᱟᱱ ᱚᱠᱚᱭ ᱠᱚ ᱡᱤᱛᱠᱟᱹᱨ ᱚᱠᱚᱭ ᱫᱚ ᱵᱟᱝ, ᱱᱚᱣᱟ ᱫᱚ ᱟᱹᱰᱤ ᱢᱟᱨᱟᱝ ᱠᱩᱠᱞᱤ ᱛᱟᱦᱮᱸ ᱠᱟᱱᱟ᱾ ᱢᱮᱱᱠᱷᱟᱱ ᱱᱚᱣᱟ ᱠᱩᱠᱞᱤ ᱨᱮᱭᱟᱜ ᱛᱮᱞᱟ ᱧᱟᱢ ᱞᱟᱹᱜᱤᱫ ᱛᱮ ᱢᱩᱪᱟᱹᱫ ᱥᱚᱢᱚᱭ ᱫᱷᱟᱹᱵᱤᱡ ᱛᱟᱺᱜᱤ ᱯᱟᱲᱟᱣ ᱠᱟᱱᱟ᱾ ᱥᱟᱶᱛᱮ ᱵᱟᱝ ᱠᱚ ᱢᱮᱱ ᱞᱮᱠᱟ, ᱵᱤᱞᱤ ᱵᱷᱤᱛᱤᱨ ᱠᱷᱚᱱ ᱵᱩᱥᱟᱹᱜ ᱚᱰᱚᱠ ᱞᱟᱹᱜᱤᱫ ᱛᱮ ᱡᱟᱦᱟᱸ ᱞᱮᱠᱟ ᱠᱤᱥᱤ ᱢᱤᱫ ᱫᱤᱱ ᱫᱷᱟᱹᱵᱤᱡ ᱤᱱᱛᱮᱡᱟᱨ ᱦᱩᱭᱩᱜᱼᱟ, ᱚᱱᱠᱟ ᱜᱮ ᱢᱤᱫᱴᱟᱝ ᱯᱚᱨᱤᱬᱟᱢ ᱚᱰᱚᱠ ᱞᱟᱹᱜᱤᱫ ᱛᱮ ᱢᱮᱪ ᱰᱩᱨᱮᱥᱚᱱ ᱫᱷᱟᱹᱵᱤᱡ ᱛᱮ ᱛᱟᱺᱜᱤ ᱦᱩᱭᱩᱜᱼᱟ᱾ ᱛᱚ ᱠᱷᱮᱞ ᱟᱹᱰᱤ ᱜᱮ ᱡᱚᱵᱚᱨᱫᱚᱥᱛ ᱦᱩᱭᱩᱜ ᱠᱟᱱᱟ᱾ ᱯᱷᱚᱠᱤᱨ ᱫᱟᱫᱟ ᱛᱟᱹᱠᱤᱱ ᱥᱟᱢᱟᱝ ᱨᱮ ᱢᱮᱱᱟᱜ ᱠᱤᱱᱟ, ᱡᱮᱢᱚᱱ ᱠᱩᱞᱤ ᱠᱤᱱ ᱞᱟᱹᱜᱤᱫ ᱢᱮᱱᱟᱜᱼᱟ᱾ ᱛᱚ ᱤᱧ ᱛᱟᱹᱠᱤᱱ ᱦᱚᱸ ᱠᱩᱨᱩᱢᱩᱴᱩ ᱪᱷᱩᱴᱟᱹᱣ ᱠᱟᱱᱟ 2024 ᱨᱮ ᱚᱱᱟ ᱨᱮᱱᱟᱜ ᱨᱮᱠᱚᱨᱰ ᱛᱟᱹᱠᱤᱱ ᱛᱟᱦᱮᱱᱟ᱾ ᱚᱠᱚᱭ ᱦᱚᱸ ᱯᱞᱮᱭᱟᱨ ᱵᱟᱝ ᱠᱚ ᱛᱟᱦᱮᱸ ᱠᱟᱱᱟ᱾ ᱟᱨ ᱵᱚᱞ ᱱᱤᱡᱮᱨᱟᱜ ᱠᱟᱵᱽᱡᱟ ᱨᱮ ᱫᱚᱦᱚ ᱠᱮᱫᱮᱭᱟ᱾ 7 ᱱᱚᱢᱵᱚᱨ ᱡᱟᱹᱨᱥᱤ ᱥᱤᱝ ᱠᱩᱢᱟᱨ, ᱟᱹᱰᱤ ᱱᱟᱯᱟᱭ ᱠᱟᱹᱢᱤ ᱠᱟᱱᱟ᱾ ᱱᱟᱯᱟᱭ ᱜᱮ᱾ ᱟᱨ ᱡᱟᱹᱨᱤ ᱰᱟᱹᱰᱤ ᱨᱮᱭᱟᱜ ᱠᱷᱮᱞ ᱢᱟᱲᱟᱝ ᱦᱚᱸᱵᱤᱱ ᱦᱮᱡ ᱟᱠᱟᱱ ᱜᱮᱭᱟ, ᱟᱨ ᱱᱮᱥᱟᱜ ᱠᱷᱮᱞ ᱪᱮᱫ ᱯᱷᱚᱨᱚᱠ ᱵᱤᱱ ᱵᱩᱡᱷᱟᱹᱣ ᱠᱮᱜᱼᱟ? ମ୍ୟାଚ୍ ᱨᱮᱭᱟᱜ ପରିଣାମ ᱧᱟᱢ ᱞᱟᱹᱜᱤᱫ ᱛᱮ, ମ୍ୟାଚ୍‌ର ପରିଣାମ ପାଇବା ପାଇଁ ଆମେ ପେନାଲ୍ଟି ସୁଟଆଉଟ୍‌ର ସହାରା ନେଇଛୁ। कमाल का सेव यहाँ पर। भाई, कमजोरी टीम के जो गोलकीपर है, लंबे कद के खिलाड़ी, ᱩᱥᱩᱞ ᱥᱟᱹᱦᱤᱡ ᱠᱚᱲᱟ ᱜᱤᱫᱽᱨᱟᱹ ᱠᱟᱱᱟ, ᱡᱟᱦᱟᱸ ᱵᱚᱱ ᱢᱮᱱᱟ ᱢᱟᱫ ᱞᱮᱠᱟᱱ ᱠᱚᱲᱟ᱾ ᱟᱨ ᱡᱟᱦᱟᱸ ᱠᱤᱱ ᱠᱤᱯᱤᱝᱮᱜᱼᱟ, ᱞᱟᱡᱚᱣᱟᱵ ᱢᱮᱱᱟᱜᱼᱟ᱾ ᱧᱮᱞ ᱠᱮᱫᱟ ᱵᱚᱱ ᱪᱮᱫ ᱦᱩᱭᱩᱜᱼᱟ, ᱪᱮᱫ ᱫᱚ ᱵᱟᱝᱜᱮ᱾ ᱛᱚᱵᱮ ᱱᱤᱛᱚᱝ ᱠᱤᱪᱷᱩ ᱜᱟᱱ ᱠᱟᱨᱫᱟᱱᱤ ᱠᱚᱨᱟᱣ ᱞᱟᱹᱜᱤᱫ ᱛᱮ ᱛᱮᱭᱟᱨᱤ ᱨᱮᱠᱤᱱ ᱛᱟᱦᱮᱱᱟ SM sporting UP ᱜᱷᱩᱴᱩ ᱴᱤᱢ ᱨᱤᱱᱤᱡ ᱜᱳᱞᱠᱤᱯᱟᱨ ᱠᱩᱧᱡᱩ ᱴᱩᱰᱩ᱾ ᱠᱩᱧᱡᱩ ᱴᱩᱰᱩ ᱠᱤᱯᱟᱨ ᱞᱮᱠᱟᱛᱮ ᱛᱤᱸᱜᱩ ᱢᱮᱱᱟᱜ ᱟᱠᱟᱫ ᱠᱤᱱᱟ᱾ ᱫᱚᱥᱟᱨ ᱠᱤᱠ ᱞᱟᱹᱜᱤᱫ ᱛᱮᱠᱚ ᱦᱮᱡ ᱟᱠᱟᱱᱟ ᱰᱚᱢᱡᱩᱲᱤ ᱴᱤᱢ ᱨᱤᱱ ᱠᱷᱮᱞᱳᱰᱤᱭᱟᱹ᱾ मौका जरूर, यहाँ पर दूसरी किक लेने के लिए आए हैं डोमजुड़ी टीम के खिलाड़ी। वाह! ᱵᱷᱟᱭ, ᱱᱩᱭ ᱞᱟᱹᱜᱤᱫ ᱫᱚ ᱠᱳᱪ ᱦᱩᱲᱤᱧ ᱮᱱᱟ ᱡᱮ ᱪᱮᱫ ᱞᱮᱠᱟ ᱵᱟᱝᱞᱤᱧ ᱛᱷᱤᱨ ᱫᱟᱲᱮᱭᱟᱫᱟ᱾ ᱡᱳᱨᱫᱟᱨ ᱠᱤᱱ ᱢᱟᱨᱟᱣ ᱞᱮᱱ ᱛᱟᱦᱮᱸ ᱠᱟᱱᱟ᱾ ᱵᱷᱟᱹᱵᱤ ᱞᱮᱫᱟ ᱠᱤᱱ ᱢᱟᱨᱟᱣ ᱟᱹᱠᱤᱱ ᱠᱷᱟᱪᱟ, ᱱᱮᱴ ᱜᱚᱫ ᱠᱟᱜ ᱠᱤᱱ ᱪᱟᱪᱟ, ᱠᱤᱱᱛᱩ ᱚᱱᱠᱟ ᱢᱟ ᱵᱟᱭ ᱦᱩᱭ ᱞᱮᱱᱟ, ᱟᱹᱲᱤᱥ ᱠᱟᱛᱮ ᱵᱚᱦᱚᱜ ᱮᱱᱟ ᱠᱤᱱ ᱨᱟᱪᱟ᱾ ᱚᱱᱮ ᱚᱱᱠᱟᱱ ᱥᱤᱪᱩᱭᱮᱥᱚᱱ ᱠᱨᱤᱭᱮᱴ ᱟᱠᱟᱱᱟ᱾ ᱜᱳᱞ ᱨᱮᱭᱟᱜ ᱡᱟᱦᱟᱸ ᱛᱟᱹᱠᱤᱱ ᱠᱩᱠᱢᱩ ᱛᱟᱦᱮᱸ ᱠᱟᱱᱟ, ᱵᱟᱝ ᱥᱟᱹᱨᱤ ᱞᱮᱱᱟ᱾ ᱛᱚ ᱠᱟᱛᱷᱟ ᱨᱮ ᱠᱚ ᱢᱮᱱᱟ, ᱯᱷᱩᱴᱵᱚᱞ ᱨᱮᱭᱟᱜ ᱠᱷᱮᱞ ᱨᱮ ᱡᱤᱛᱠᱟᱹᱨᱚᱜ ᱞᱟᱹᱜᱤᱫ ᱛᱮ ᱡᱟᱦᱟᱸ ᱢᱚᱬᱮ ᱜᱚᱴᱟᱝ ᱛᱟᱠᱟᱛ, ᱛᱚᱡᱩᱨᱵᱟ, ᱛᱟᱠᱱᱤᱠ, ᱛᱟᱨᱠᱤᱵ ᱟᱨ ᱛᱟᱠᱫᱤᱨ ᱨᱮᱭᱟᱜ ᱟᱵᱚᱥᱭᱚᱠᱚᱛᱟ ᱢᱮᱱᱟᱜᱼᱟ᱾ ᱦᱟᱢᱮᱥᱟ ᱛᱟᱠᱟᱛ ᱤᱥᱛᱮᱢᱟᱞ ᱫᱚ ᱵᱟᱝ ᱜᱟᱱᱚᱜᱼᱟ᱾ ᱡᱩᱫᱤ ᱛᱟᱠᱟᱛ ᱛᱮᱜᱮ ᱡᱚᱛᱚᱣᱟᱜ ᱦᱩᱭᱩᱜᱼᱟ ᱦᱩᱱᱟᱹᱝ, ᱮᱱᱠᱷᱟᱱ ᱢᱟᱹᱱᱢᱤ ᱪᱮᱛᱟᱱ ᱨᱮ ᱛᱮᱦᱮᱧ ᱛᱟᱹᱨᱩᱵ ᱟᱨ ᱦᱟᱹᱛᱤ ᱠᱚ ᱦᱩᱱᱟᱹᱝ ᱠᱚ ᱨᱟᱡᱽ ᱠᱮᱭᱟ᱾ ᱢᱮᱱᱠᱷᱟᱱ ᱫᱤᱢᱟᱜᱽ ᱨᱮ ᱤᱥᱛᱮᱢᱟᱞ ᱠᱟᱛᱮ ᱢᱟᱹᱱᱢᱤ ᱦᱚᱯᱚᱱ ᱡᱚᱛᱚ ᱡᱤᱵᱽ ᱴᱷᱮᱱ, ᱡᱚᱛᱚ ᱡᱟᱱᱣᱟᱨ ᱴᱷᱮᱱ ᱨᱟᱡᱽ ᱟᱠᱟᱫᱟᱭ᱾ ᱟᱨ ᱱᱚᱰᱮ ᱱᱚᱜᱼᱚᱭ ᱫᱤᱢᱟᱜᱽ ᱨᱮ ᱤᱥᱛᱮᱢᱟᱞ ᱟᱹᱰᱤ ᱜᱮ ᱡᱟᱹᱨᱩᱨᱤ ᱜᱮᱭᱟ᱾ ᱵᱟᱵᱟ ᱨᱮᱭᱟᱜ ᱥᱚᱴ ᱞᱤᱢᱤᱴ ᱨᱮᱭᱟᱜ ᱠᱟᱛᱮ ᱜᱚᱯᱚᱞ ᱱᱤᱛᱚᱝ ᱫᱷᱟᱹᱵᱤᱡ ᱛᱮ मुकाबला बेहतरीन था और पेनल्टी शूटआउट भी सनसनीखेज हो चुकी है इस बार। दूसरा किक लिपि गुडू की तरफ से। Oh my God, grounded kick, क्या कमाल का फिनिश। बेहतरीन प्लेसमेंट, गोल में परिवर्तन। आज जारीटांडी के इस ऐतिहासिक पंडित रघुनाथ मुर्मू मिनी स्टेडियम पर दर्शकों का यहाँ पर जो जनसैलाब हमें देखने के लिए मिली है, ये काबिले तारीफ। हमारे डिजिटल काउंटिंग मशीन ने बताया है 1,20,000 दर्शक इस मैच का मजा लेते हुए, और कहीं ना कहीं यहाँ पर गजब का फुटबॉल का नजारा। तीसरा किक लेने के लिए आए हैं डोमजूड़ी टीम के खिलाड़ी, सामने गोलकीपर कुंजू। Oh my God! गोल ᱨᱮ ᱯᱚᱨᱤᱵᱚᱨᱛᱚᱱ ᱦᱩᱭ ᱠᱟᱱᱟ᱾ ᱞᱟᱦᱟ ᱨᱮ ᱡᱮᱴᱟ ᱥᱮᱠᱮᱱᱰ ᱥᱟᱦᱟ ᱞᱮᱱᱟ, ᱛᱚ ᱡᱟᱦᱟᱸ ᱱᱚᱣᱟ ᱠᱟᱛᱷᱟ ᱜᱮᱵᱚᱱ ᱪᱟᱨᱪᱟᱭ ᱛᱟᱦᱮᱸᱫ ᱡᱮ ᱚᱲᱟᱜ ᱨᱮ ᱥᱤᱞᱯᱤ ᱡᱩᱫᱤ ᱡᱷᱤᱡ ᱛᱟᱦᱮᱱᱟ, ᱥᱤᱢ ᱥᱩᱠᱨᱤ ᱫᱚ ᱚᱲᱟᱜ ᱠᱚ ᱵᱚᱞᱚᱱ ᱜᱮᱭᱟ᱾ ᱚᱱᱠᱟ ᱜᱮ ᱜᱳᱞᱠᱤᱯᱟᱨ ᱡᱩᱫᱤ ᱢᱟᱲᱟᱝ ᱨᱮᱜᱮᱢ ᱥᱟᱦᱟ ᱠᱚᱣᱟ, ᱮᱱᱠᱷᱟᱱ ᱠᱤᱠᱟᱨ ᱦᱚᱸ ᱟᱹᱰᱤ ᱟᱞᱜᱟ ᱛᱮ ᱜᱳᱞ ᱜᱮᱭᱟᱭ᱾ क्या कमाल का मुकाबला, बिल्कुल बेहतरीन। जो जमीन पर बैठकर तू क्या आसमान देखता है, अपने पंखों को खोल, जमाना सिर्फ उड़ान देखता है। और उसी मन भावनाओं को अपने मन में और जहन में लेते हुए दोनों टीम के खिलाड़ी यहाँ पर खेल को दर्शाने के लिए कोशिश कर रहे हैं। तीसरा किक लेने के लिए आए हैं एसएम स्पोर्टिंग लिपि गुरु टीम के खिलाड़ी, जर्सी नंबर 15 पर। फर्स्ट 20,000 का, पहला पुरस्कार 1 लाख प्लस ट्रॉफी, दूसरा 80,000 प्लस ट्रॉफी। 20,000 ᱨᱮᱭᱟᱜ ᱚᱱᱛᱚᱨ ᱢᱮᱱᱟᱜᱼᱟ᱾ ᱪᱮᱫ ᱪᱤᱠᱟᱹᱜ ᱠᱟᱱᱟ ᱪᱮᱫ ᱫᱚ ᱵᱟᱝ᱾ ᱛᱮᱥᱟᱨ ᱠᱤᱠ ᱞᱟᱹᱜᱤᱫ ᱛᱮ ᱠᱤᱱ ᱦᱮᱡ ᱟᱠᱟᱱᱟ 15 ᱱᱚᱢᱵᱚᱨ ᱡᱟᱹᱨᱥᱤ ᱛᱮ ᱠᱷᱮᱞᱳᱸᱰᱤᱭᱟᱹ᱾ ᱢᱮᱱᱠᱷᱟᱱ ᱥᱟᱢᱱᱟ ᱨᱮ ᱢᱮᱱᱟᱜ ᱟᱠᱟᱫ ᱠᱤᱱᱟ ᱰᱚᱢᱡᱩᱲᱤ ᱴᱤᱢ ᱨᱮᱱ ᱩᱥᱩᱞ ᱥᱟᱺᱦᱤᱡ ᱜᱳᱞᱠᱤᱯᱟᱨ᱾ ᱱᱟᱯᱟᱭ ᱥᱚᱴ, ᱜᱳᱞ ᱨᱮ ᱯᱚᱨᱤᱵᱚᱨᱛᱚᱱ᱾ ᱮᱱᱴᱤᱥᱤᱯᱮᱥᱚᱱ ᱟᱨ ᱵᱟᱝᱢᱟ ᱟᱹᱭᱩᱢᱟᱱ ᱟᱱᱫᱟᱡᱟ ᱴᱷᱤᱠ ᱛᱟᱦᱮᱸ ᱠᱟᱱᱟ, ᱵᱚᱞ ᱠᱤᱱ ᱩᱨᱩᱢ ᱠᱮᱫᱮᱭᱟ, ᱢᱮᱱᱠᱷᱟᱱ ᱜᱨᱟᱣᱩᱱᱰᱟᱨ ᱵᱚᱞ ᱛᱟᱦᱮᱸ ᱠᱟᱱᱟ ᱟᱨ ᱵᱚᱞ ᱩᱨᱩᱢ ᱫᱚ ᱩᱱᱟᱹᱜ ᱜᱮ ᱢᱩᱥᱠᱤᱞ ᱦᱩᱭᱮᱱᱟ᱾ छू ले आसमान जमीन की तलाश मत कर, छू ले आसमान जमीन की तलाश मत कर, जी ले जिंदगी खुशियों की तलाश मत कर, मेहनत कर मेरे भाई किस्मत की तलाश मत कर। और यहाँ पर मेहनत करते हुए दोनों टीम के खिलाड़ी, हालांकि यहाँ पर किक लेने के लिए तैयारी करते हुए चौथा किक होगी डोमजूड़ी टीम की तरफ से। सामने परिवर्तित गोलकीपर है टीम की तरफ से, नाम है उनका डॉन। ᱟᱨ ᱰᱚᱱ ᱪᱮᱫ ᱞᱮᱠᱟᱭ ᱫᱚᱱᱮᱜᱼᱟ, ᱧᱮᱞ ᱠᱮᱫᱟ ᱵᱚᱱ᱾ ᱦᱟᱱᱛᱮ ᱡᱷᱟᱲᱠᱷᱚᱸᱰ ᱥᱟᱭᱤᱰ ᱦᱟᱱᱛᱮ ᱱᱟᱛᱮ ᱟᱞᱮ ᱥᱮᱫ ᱫᱷᱟᱨᱮ ᱦᱟᱱᱛᱮ᱾ ᱦᱳᱭ᱾ ᱚᱱᱛᱮ ᱫᱚᱧ ᱧᱮᱞ ᱵᱟᱲᱟ ᱟᱠᱟᱫᱼᱟ, ᱯᱷᱳᱴᱳ ᱠᱚ ᱟᱲᱟᱜ ᱵᱟᱲᱟ ᱟᱠᱟᱫᱼᱟ᱾ ଚଉଥା କିକ୍, ଚତୁର୍ଥ କିକ୍, ନିଶ୍ଚିତ ବିବିକେଏସ୍ ଡମଜୁରି ଟିମ୍‌ର ଖେଳାଳି ଆସିଛନ୍ତି ପେନାଲ୍ଟି ସୁଟ୍ ଆଉଟ୍ କିକ୍ ନେବା ପାଇଁ। ଦେଖିବା ଆଜି କ'ଣ ହେଉଛି। ବହୁ ପ୍ରତୀକ୍ଷିତ ଗ୍ରାଣ୍ଡ ଫିନାଲେର ମୁକାବିଲା। ଖେଳିବା ସମୟରେ 0-0ର ସମାନ୍ତର ସ୍ଥିତି। ପେନାଲ୍ଟି ସୁଟ୍ ଆଉଟ୍ କିକ୍ କରିବା ପାଇଁ ପ୍ରସ୍ତୁତ ଡମଜୁରି। वाह, कमाल का प्लेसमेंट, कमाल का प्लेसमेंट यहाँ पर हुई है, गोल में परिवर्तित हुई है। और चौथा किक लेने के लिए जाएंगे एसएम स्पोर्टिंग लिपिगुडू टीम के खिलाड़ी, जर्सी नंबर 7। ᱵᱚᱰᱟ, ᱢᱟ ᱛᱚ ᱩᱱᱠᱩ᱾ दर्शक बेताब, कौन जीतेगा खिताब? 2024 में एक नए तरीके से नए अध्याय को लिखेंगे। जरीडीह बिंद्रामदा के फुटबॉल के इतिहास में सुनहरे अक्षर में अपना नाम और अपना नाम को 2024 में एनलिस्ट करेंगे कौन सा टीम? ये किक क्या इतिहास को रच पाएगी? ᱪᱮᱫ ᱱᱚᱣᱟ ᱠᱤᱠ 20,000 ᱡᱟᱹᱥᱛᱤ ᱢᱩᱪᱟᱹᱫ ᱫᱟᱲᱮᱭᱟᱜᱼᱟᱭ? ᱡᱤᱛᱠᱟᱹᱨ ᱟᱠᱟᱱᱟᱭ ᱠᱮ, ᱥᱚᱨᱤ, ᱵᱤᱵᱤᱠᱮᱮᱥ ᱰᱚᱢᱡᱩᱲᱤ ᱴᱤᱢ᱾ ᱟᱨ ᱡᱟᱦᱟᱸ ᱠᱟᱛᱷᱟ ᱠᱤᱱ ᱮᱱᱴᱤᱥᱤᱯᱮᱴ ᱞᱮᱫ ᱛᱟᱦᱮᱸ ᱠᱟᱱᱟ ᱡᱮ ᱞᱤᱭᱚᱱ ᱢᱮᱥᱤ ᱠᱚ ᱫᱟᱲᱮᱭᱟᱜᱼᱟ ᱢᱮᱱᱛᱮ, ᱵᱤᱵᱤᱠᱮ ᱫᱚᱥᱨᱟ ᱜᱮ ᱴᱤᱢ 30,000 का हकदार हुए, लेकिन मैन ऑफ the series किनके नाम पे जाएगी, ये कहना काफी मुश्किल होगा। ᱛᱟᱵᱚᱱ ᱵᱷᱤᱲ ᱠᱚᱫᱚ ᱯᱩᱨᱟᱹᱯᱩᱨᱤ ᱛᱟᱦᱮᱸ ᱞᱮᱱᱟ, ᱟᱫᱚ ᱟᱵᱚ ᱢᱟ ᱱᱟᱜ ᱟᱹᱰᱤ ᱞᱮᱴ ᱫᱷᱟᱨᱟ ᱜᱮ ᱱᱟᱜ ᱵᱚ ᱦᱮᱡ ᱥᱮᱴᱮᱨ ᱮᱱᱟ, ᱚᱱᱟ ᱠᱷᱟᱹᱛᱤᱨ ᱮᱱᱟᱝ ᱢᱟ ᱱᱟᱜ ᱵᱟᱵᱚ ᱠᱮᱢᱨᱟ ᱫᱟᱲᱮᱭᱟᱫ ᱠᱚᱣᱟ᱾ ᱛᱚ ᱱᱤᱛᱚᱜ ᱨᱮᱦᱚᱸ ᱱᱟᱜ ᱵᱚ ᱠᱮᱢᱨᱟᱭᱮᱫ ᱠᱚᱣᱟ, ᱱᱚᱛᱮ ᱨᱮ ᱱᱟᱜ ᱧᱮᱞ ᱠᱚᱢᱟ, ᱱᱚᱛᱮ ᱨᱮ ᱢᱮᱱᱟᱜ ᱟᱠᱟᱫ ᱠᱚᱣᱟ ᱱᱩᱠᱩ ᱠᱩᱲᱤ ᱵᱩᱦᱤᱱ ᱠᱚ, ᱵᱤᱴᱤ ᱛᱟᱠᱚ ᱠᱚ ᱟᱹᱰᱤ ᱜᱟᱱ ᱜᱮ ᱦᱮᱡ ᱥᱮᱴᱮᱨ ᱟᱠᱟᱱᱟ ᱠᱚ ᱱᱚᱜᱼᱚᱭ ᱱᱚᱝᱠᱟ᱾ ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱯᱮᱭᱟᱹᱧ ᱱᱚᱣᱟ ᱡᱷᱟᱹᱨᱤ ᱴᱟᱺᱰᱤ ᱱᱚᱣᱟ ᱯᱷᱩᱴᱵᱚᱞ ᱴᱩᱨᱱᱟᱢᱮᱱᱴ ᱛᱟᱵᱚᱱ ᱱᱤᱭᱟᱹ ᱫᱷᱟᱣ ᱱᱟᱜ ᱮ ᱪᱟᱢᱯᱤᱭᱟᱱ ᱟᱠᱟᱱᱟ BBKS Domjuri team ᱱᱟᱦᱟᱜ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱦᱟᱜ ᱠᱚ ᱮᱱᱮᱡ ᱠᱮᱜᱼᱟ᱾ ᱛᱚ ᱮᱱᱮᱡ ᱨᱮᱫᱚ ᱱᱟᱦᱟᱜ ᱛᱟᱵᱚᱱ ᱜᱳᱞ ᱜᱚᱯᱚᱞ ᱠᱚᱫᱚ ᱵᱟᱭ ᱦᱩᱭ ᱞᱮᱱᱟ, ᱛᱚ ᱯᱮᱱᱟᱞᱴᱤ ᱛᱮ ᱱᱟᱦᱟᱜ ᱠᱚ ᱫᱟᱲᱮᱭᱮᱱᱟ ᱛᱟᱵᱚᱱ BBKS Domjuri team ᱫᱚ᱾ ᱟᱨ ᱡᱟᱦᱟᱸ ᱱᱟᱜ ᱛᱟᱵᱚᱱ SM Sporting ᱞᱤᱯᱤ ᱜᱷᱩᱴᱩ ᱴᱤᱢ, ᱱᱩᱠᱩ ᱫᱚ ᱱᱟᱦᱟᱜ ᱨᱟᱱᱟᱨᱥ ᱟᱯ ᱮᱱᱟ ᱠᱚ ᱛᱟᱵᱚᱱ᱾ ᱟᱨ ᱡᱟᱦᱟᱸ ᱯᱨᱟᱭᱤᱡᱽ ᱛᱟᱦᱮᱸ ᱞᱮᱱᱟ ᱛᱟᱵᱚᱱ 1 ᱞᱟᱠᱷ ᱴᱟᱠᱟ ᱨᱮᱱ ᱠᱚ ᱦᱚᱠᱫᱟᱨ ᱟᱠᱟᱱᱟ BBKS Domjuri team ᱫᱚ᱾ ᱟᱨ ᱡᱟᱦᱟᱸ ᱱᱩᱠᱩ SM Sporting ᱞᱤᱯᱤ ᱜᱷᱩᱴᱩ, ᱱᱩᱠᱩ ᱫᱚ ᱱᱟᱦᱟᱜ ᱛᱟᱵᱚᱱ ᱡᱟᱦᱟᱸ ᱪᱮ ᱨᱟᱱᱟᱨᱥ ᱟᱯ ᱛᱟᱵᱚᱱ, ᱱᱩᱠᱩ ᱫᱚ 70,000 ᱴᱟᱠᱟ ᱨᱮᱱᱟᱜ ᱠᱚ ᱦᱚᱠᱫᱟᱨ ᱟᱠᱟᱱᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭ ᱯᱞᱮᱭᱟᱨ ᱠᱚᱜᱮ ᱱᱟᱦᱟᱜ ᱠᱚ ᱛᱟᱦᱮᱸ ᱞᱮᱱᱟ ᱛᱟᱵᱚᱱ, ᱢᱟᱱᱮ ᱵᱚᱛᱷ ᱴᱤᱢ ᱨᱮ᱾ ᱛᱚ ᱱᱚᱜᱼᱚᱭ ᱱᱚᱝᱠᱟ ᱡᱟᱦᱳᱠ ᱟᱹᱰᱤ ᱥᱚᱠᱛᱚ ᱜᱮ ᱱᱟᱦᱟᱜ ᱵᱷᱤᱲ ᱠᱚᱫᱚ, ᱟᱨ ᱱᱟᱦᱟᱜ ᱛᱟᱵᱚᱱ ᱟᱵᱚ ᱱᱟᱦᱟᱜ ᱞᱮᱴ ᱫᱷᱟᱨᱟ ᱛᱮᱵᱚ ᱦᱮᱡ ᱞᱮᱱ ᱤᱫᱤ ᱛᱮ ᱱᱟᱦᱟᱜ ᱤᱱᱴᱟᱨᱵᱷᱤᱭᱩ ᱠᱚ ᱱᱟᱦᱟᱜ ᱛᱟᱵᱚᱱ ᱵᱟᱭ ᱦᱩᱭ ᱵᱟᱲᱟ ᱞᱮᱱᱟ᱾ ᱟᱹᱰᱤ ᱫᱩᱠ ᱵᱩᱡᱷᱟᱹᱣ ᱮᱱᱟ ᱛᱟᱵᱚᱱ, ᱱᱚᱜᱼᱚ ᱱᱚᱝᱠᱟ ᱤᱱᱴᱟᱨᱵᱷᱤᱭᱩ ᱠᱚ ᱵᱟᱭ ᱦᱩᱭ ᱵᱟᱲᱟ ᱞᱮᱱᱟ᱾ ᱟᱨ ᱡᱟᱦᱟᱸ ᱛᱤᱱᱟᱹᱜ ᱜᱮ ᱱᱚᱛᱮ ᱠᱚ ᱦᱮᱡ ᱥᱮᱴᱮᱨ ᱞᱮᱱᱟ, ᱱᱚᱛᱮ ᱨᱮ ᱠᱩᱲᱤ ᱦᱚᱯᱚᱱ ᱠᱚ, ᱛᱤᱨᱞᱟᱹ ᱦᱚᱯᱚᱱ ᱠᱚ, ᱱᱚᱛᱮ ᱦᱚᱸ ᱱᱟᱦᱟᱜ ᱵᱟᱵᱚ ᱦᱮᱡ ᱫᱟᱲᱮᱭᱟᱫᱟ᱾ ᱱᱚᱜᱼᱚ ᱱᱚᱝᱠᱟ ᱟᱹᱰᱤ ᱫᱩᱠ ᱵᱩᱡᱷᱟᱹᱣ ᱮᱱᱟ᱾ ᱡᱟᱦᱳᱠ, ᱟᱵᱚ ᱡᱟᱦᱟᱸ ᱞᱮᱠᱟ ᱱᱟᱦᱟᱜ ᱵᱚ ᱥᱮᱴᱮᱨ ᱮᱱᱟ ᱛᱟᱵᱚ, ᱟᱹᱰᱤ ᱟᱬᱜᱟᱛ ᱨᱮᱜᱮ ᱯᱷᱟᱭᱱᱮᱞ ᱠᱚᱫᱚ ᱦᱩᱭ ᱥᱟᱹᱛ ᱮᱱᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱱᱟᱦᱟᱜ ᱢᱟᱲᱟᱝ ᱥᱮᱫ ᱟᱹᱰᱤ ᱱᱟᱯᱟᱭ ᱱᱟᱯᱟᱭ ᱡᱟᱭᱜᱟ ᱨᱮ ᱱᱟᱯᱟᱭ ᱱᱟᱯᱟᱭ ᱯᱨᱳᱜᱨᱟᱢ ᱠᱚᱜᱮ ᱢᱮᱱᱟᱜ ᱟᱠᱟᱫᱼᱟ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾